ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱚᱲᱟᱜ ᱠᱷᱚᱱ, ᱟᱨ ᱱᱤᱛᱚᱜ ᱤᱧ ᱥᱟᱯᱲᱟᱣ ᱨᱮᱰᱤᱭᱮᱱᱟᱹᱧ ᱰᱤᱭᱩᱴᱤ ᱪᱟᱞᱟᱜ ᱞᱟᱹᱜᱤᱫ᱾ ᱛᱚ ᱪᱚᱞᱚ ᱛᱚᱵᱮ ᱪᱟᱞᱟᱜ ᱟᱵᱚᱱ ᱰᱤᱭᱩᱴᱤ ᱥᱮᱱ᱾ ᱯᱷᱳᱱ ᱠᱚᱫᱚ ᱪᱟᱨᱡᱽ ᱦᱩᱭᱱᱟ, ᱥᱳᱭᱮᱴᱟᱨ ᱠᱚ, ᱜᱟᱹᱰᱤ ᱪᱟᱹᱵᱤ ᱠᱚᱧ ᱥᱟᱵᱟ, ᱟᱨ ᱪᱚᱞᱚ ᱛᱚᱵᱮ ᱪᱟᱞᱟᱜ ᱟᱵᱚᱱ ᱰᱤᱭᱩᱴᱤ᱾ ᱤᱧ ᱟᱨ ᱥᱚᱢᱟᱭ ᱞᱤᱧ ᱪᱟᱞᱟᱜ ᱠᱟᱱᱟ ᱯᱩᱞᱤᱥ ᱞᱟᱭᱤᱱ, ᱟᱞᱮ ᱜᱟᱨᱰ ᱠᱚ ᱟᱹᱜᱩ᱾ ᱪᱚᱞᱚ ᱛᱚᱵᱮ ᱪᱟᱞᱟᱜ ᱦᱩᱭᱩᱜᱼᱟ ᱯᱩᱞᱤᱥ ᱞᱟᱭᱤᱱ᱾ ᱛᱚ ᱠᱟᱹᱴᱤᱡ ᱠᱟᱱᱫᱟ ᱨᱮ ᱱᱚᱰᱮ ᱪᱟᱣᱢᱤᱱ ᱞᱤᱧ ᱡᱚᱢᱟ᱾ ᱱᱚᱜᱼᱚᱭ ᱢᱮᱱᱟᱜᱼᱟ ᱱᱚᱰᱮ ᱯᱷᱮᱢᱟᱥ ᱪᱟᱣᱢᱤᱱ ᱫᱚᱠᱟᱱ, ᱱᱚᱣᱟ ᱢᱚᱞ ᱵᱟᱜᱟᱞ ᱨᱮ᱾ ᱛᱚ ᱪᱚᱞᱚ ᱛᱚᱵᱮ, ᱥᱚᱢᱟᱭ ᱛᱟᱹᱞᱤᱧ ᱟᱬᱜᱚᱭᱮᱱᱟ ᱱᱟᱦᱟᱜ, ᱵᱩᱠ ᱦᱟᱛᱟᱲᱮᱜᱼᱟ, ᱟᱨ ᱤᱧ ᱱᱚᱰᱮ ᱜᱟᱹᱰᱤ ᱞᱟᱜᱟ ᱠᱟᱛᱮᱧ ᱪᱟᱞᱟᱜᱼᱟ᱾ ᱪᱚᱞᱚ ᱛᱚᱵᱮ ᱪᱟᱞᱟᱜ ᱵᱚᱱ, ᱪᱟᱣᱢᱤᱱ ᱵᱚᱱ ᱡᱚᱢᱟ᱾ ᱛᱚ ᱥᱮᱴᱮᱨ ᱦᱩᱭᱱᱟ ᱱᱚᱜᱼᱚᱭ ᱯᱩᱞᱤᱥ ᱞᱟᱭᱤᱱ᱾ ᱱᱚᱰᱮ ᱠᱷᱚᱱ ᱵᱟᱨᱭᱟ ᱵᱚᱰᱤᱜᱟᱨᱰ ᱤᱫᱤ ᱠᱤᱱ ᱦᱩᱭᱩᱜᱼᱟ ᱱᱟᱦᱟᱜ᱾ ᱠᱟᱱᱫᱟ ᱨᱮᱱᱟᱜ ᱪᱟᱣᱢᱤᱱ ᱫᱚᱠᱟᱱ ᱞᱤᱧ ᱛᱤᱸᱜᱩ ᱞᱮᱱᱟ, ᱚᱸᱰᱮ ᱪᱤᱠᱮᱱ ᱟᱭᱴᱮᱢ ᱜᱮ ᱪᱟᱵᱟ ᱞᱮᱱᱟ, ᱛᱚ ᱵᱟᱹᱞᱤᱧ ᱡᱚᱢ ᱞᱮᱜᱼᱟ, ᱦᱮᱡ ᱮᱱᱟᱞᱤᱧ᱾ ᱪᱚᱞᱚ ᱛᱚᱵᱮ ᱪᱮᱫ ᱞᱮᱠᱟᱱᱤᱡ ᱜᱟᱨᱰ ᱠᱚ ᱧᱟᱢᱚᱜ ᱠᱟᱱᱟ, ᱧᱮᱞ ᱦᱩᱭᱩᱜ ᱠᱟᱱᱟ᱾ ᱥᱮᱴᱮᱨ ᱮᱱᱟᱞᱤᱧ ᱦᱟᱸᱜ ᱱᱤᱛᱚᱜ᱾ ᱚᱠᱟ ᱥᱮᱱ ᱨᱮ ᱢᱮᱱᱟᱜ ᱠᱤᱱᱟᱹ ᱠᱚᱲᱟ ᱠᱤᱱ, ᱤᱫᱤ ᱠᱤᱱ ᱦᱩᱭᱩᱜᱼᱟ, ᱯᱩᱞᱤᱥ ᱠᱚᱲᱟ ᱠᱤᱱ᱾ ᱟᱹᱰᱤ ᱜᱟᱡᱟᱲ ᱜᱟᱡᱟᱲ ᱡᱟᱭᱜᱟ ᱨᱮ ᱢᱮᱱᱟᱜᱼᱟ ᱱᱚᱣᱟ ᱯᱩᱞᱤᱥ ᱞᱟᱭᱤᱱ ᱴᱟᱜ᱾ ᱧᱮᱞᱮᱭᱟ ᱵᱚᱱ ᱱᱟᱜ ᱪᱮᱫ ᱞᱮᱠᱟᱱ ᱠᱚᱲᱟ ᱠᱚ ᱧᱟᱢᱚᱜ ᱠᱟᱱᱟ᱾ ᱪᱚᱞᱚ ᱛᱚᱵᱮ, ᱢᱤᱫᱴᱟᱝ ᱫᱚ ᱠᱟᱱᱟᱭ ᱵᱤᱨᱩᱣᱟ ᱟᱨ ᱢᱤᱫᱴᱟᱝ ᱫᱚ ᱠᱟᱱᱟᱭ ᱥᱟᱱᱛᱟᱲ ᱠᱚᱲᱟ᱾ इधर एक घर की दो घर जैसा है सुने, लेकिन कौन गांव में, जैसे गांव तो है ना बहुत चंडील में भी। उधर आप लोग का ᱟᱫᱚ ᱜᱟᱨᱰ ᱴᱷᱮᱱ ᱦᱮᱡ ᱮᱱᱟᱞᱮ ᱟᱨ ᱦᱮᱡ ᱠᱟᱱᱟᱞᱮ ᱱᱤᱛᱚᱜ ᱫᱚ ᱤᱢᱞᱤ ᱪᱚᱠ᱾ ᱱᱚᱜᱼᱚᱭ ᱱᱚᱛᱮ, ᱱᱚᱣᱟ ᱫᱚ ᱠᱟᱱᱟ ᱤᱢᱞᱤ ᱪᱚᱠ, ᱱᱚᱜᱼᱚᱭ ᱤᱢᱞᱤ ᱫᱟᱨᱮ ᱴᱟᱜ᱾ ᱟᱨ ᱱᱤᱛᱚᱜ ᱫᱚ ᱠᱟᱹᱴᱤᱡ ᱱᱟᱥᱛᱟᱜ ᱟᱞᱮ᱾ ᱯᱩᱨᱟᱹ ᱪᱟᱯᱯᱟᱞ ᱠᱚ ᱟᱹᱠᱷᱨᱤᱧᱮᱫᱼᱟ ᱱᱚᱣᱟ ᱠᱚᱨᱮ᱾ ᱠᱩᱞᱤ ᱠᱚ ᱦᱩᱭᱩᱜᱼᱟ ᱠᱟᱹᱴᱤᱡ᱾ ᱧᱮᱞ ᱦᱩᱭᱩᱜ ᱠᱟᱱᱟ ᱪᱟᱯᱯᱟᱞ ᱢᱤᱫᱴᱟᱝ ᱜᱟᱱ ᱦᱟᱛᱟᱣ ᱦᱩᱭᱩᱜᱼᱟ ᱦᱚᱨᱚᱜ ᱵᱟᱲᱟ ᱞᱟᱹᱜᱤᱫ᱾ ᱵᱟᱹᱧ ᱦᱟᱛᱟᱭᱟ ᱱᱤᱛᱚᱜ ᱫᱚ, ᱱᱟᱥᱛᱟ ᱦᱩᱭᱩᱜᱼᱟ ᱱᱚᱰᱮ᱾ ᱪᱚᱞᱚ ᱛᱚᱵᱮ᱾ ᱥᱮᱴᱮᱨ ᱮᱱᱟᱞᱮ ᱱᱤᱛᱚᱜ ᱯᱤᱮᱢ ᱢᱚᱞ᱾ ᱟᱨ ᱞᱟᱞᱩ, ᱪᱮᱫ ᱵᱚ ᱦᱟᱛᱟᱭᱟ ᱛᱮᱦᱮᱧ? ᱪᱮᱫ ᱵᱚ ᱦᱟᱛᱟᱣ ᱛᱟᱦᱮᱸᱫ? ᱰᱮᱞᱤ PM ᱢᱚᱞ ᱜᱮᱵᱚ ᱦᱤᱡᱩᱜ ᱠᱟᱱᱟ ᱟᱵᱚ᱾ ᱥᱚᱯᱤᱝ ᱟᱵᱚ᱾ ᱥᱚᱯᱤᱝ ᱟᱵᱚᱱ ᱥᱮ ᱵᱟᱯᱞᱟ ᱵᱟᱠᱷᱨᱟ ᱪᱮ? ᱱᱚᱰᱮ ᱜᱟᱹᱰᱤ ᱠᱚᱞᱮ ᱛᱤᱸᱜᱩ ᱟᱠᱟᱫᱼᱟ᱾ ᱟᱞᱮ ᱫᱚ ᱵᱷᱟᱭ VIP ᱦᱚᱲ, ᱱᱚᱜᱼᱚ ᱱᱚᱝᱠᱟ ᱜᱟᱹᱰᱤ ᱠᱚᱞᱮ ᱛᱤᱸᱜᱩ ᱠᱟᱜᱼᱟ ᱵᱷᱤᱛᱤᱨ ᱠᱚᱨᱮ, ᱯᱩᱨᱟᱹ ᱵᱮᱨᱤᱠᱮᱰ ᱵᱷᱤᱛᱤᱨ ᱨᱮ᱾ ᱱᱚᱛᱮ ᱨᱮ ᱢᱚᱥᱛ ᱥᱤᱱ ᱢᱮᱱᱟᱜᱼᱟ, ᱯᱩᱨᱟᱹ ᱫᱟᱜ ᱠᱚ ᱤᱭᱟᱹᱜ ᱠᱟᱱᱟ᱾ ᱚᱠᱟᱭᱮᱱᱟ ᱠᱚ ᱟᱨᱚ ᱠᱚ? ᱪᱚᱞᱚ ᱛᱚᱵᱮ ᱪᱟᱞᱟᱜ ᱟᱵᱚᱱ, ᱵᱷᱤᱛᱤᱨ ᱥᱮᱱ ᱵᱚ ᱵᱚᱞᱚᱜᱼᱟ, ᱧᱮᱞ ᱟᱵᱚᱱ PM ᱢᱚᱞ ᱛᱮᱦᱮᱧ ᱪᱮᱫ ᱞᱮᱠᱟ ᱧᱮᱞᱚᱜ ᱠᱟᱱᱟ᱾ ᱵᱷᱮᱞᱮᱱᱴᱟᱭᱤᱱ ᱰᱮ ᱪᱟᱞᱟᱜ ᱠᱟᱱᱟ ᱥᱮ, ᱚᱱᱟᱛᱮ ᱯᱩᱨᱟᱹ ᱫᱤᱞ ᱠᱚᱠᱚ ᱞᱟᱜᱟᱣ ᱟᱠᱟᱫ ᱚᱱᱟ ᱵᱷᱤᱛᱤᱨ᱾ ᱱᱟᱡᱟᱨᱟ ᱢᱚᱥᱛ ᱧᱮᱞᱚᱜ ᱠᱟᱱᱟ, ᱜᱚᱴᱟᱭ ᱜᱮ ᱫᱤᱞ, ᱫᱤᱞ, ᱫᱤᱞ᱾ ᱟᱨ ᱟᱹᱞᱤᱧ ᱞᱤᱧ ᱯᱟᱱᱛᱮᱭᱮᱫᱼᱟ, ᱚᱱᱟ ᱡᱟᱭᱜᱟ ᱴᱟᱜ ᱞᱤᱧ ᱯᱟᱱᱛᱮᱭᱮᱫᱼᱟ᱾ ᱫᱚᱢᱮ ᱦᱚᱲ ᱠᱚ ᱯᱷᱳᱴᱳᱜ ᱠᱟᱱᱟ ᱱᱚᱰᱮ᱾ ᱱᱚᱣᱟ ᱡᱟᱭᱜᱟ ᱨᱮ ᱫᱚᱢᱮ ᱠᱚ ᱯᱷᱳᱴᱳᱜ ᱠᱟᱱᱟ, ᱵᱮᱥ ᱧᱮᱞᱚᱜ ᱠᱟᱱᱟ᱾ ᱪᱚᱞᱚ ᱛᱚᱵᱮ ᱤᱧ ᱫᱚᱧ ᱪᱟᱞᱟᱜᱼᱟ ᱱᱤᱛᱚᱜ᱾ ᱦᱟᱱᱛᱮ ᱠᱚ ᱚᱠᱟ ᱥᱮᱫ ᱨᱮ ᱢᱮᱱᱟᱜ ᱠᱚᱣᱟ, ᱥᱚᱢᱚᱭ ᱛᱟᱠᱚ ᱧᱮᱞ ᱠᱚ ᱦᱩᱭᱩᱜᱼᱟ᱾ ᱯᱩᱨᱟᱹ ᱠᱚ ᱯᱷᱳᱴᱳ ᱠᱟᱱᱟ᱾ ᱟᱨ ᱢᱤᱫᱴᱟᱝ ᱯᱷᱳᱴᱳ ᱥᱩᱴ ᱵᱟᱠᱷᱨᱟ ᱢᱤᱫᱴᱟᱝ ᱡᱟᱭᱜᱟ ᱞᱤᱧ ᱧᱟᱢ ᱟᱠᱟᱫᱟ᱾ ᱱᱚᱜᱼᱚᱭ ᱱᱚᱰᱮ ᱯᱷᱳᱴᱳ ᱵᱟᱲᱟ ᱦᱩᱭᱱᱟ᱾ ᱱᱚᱰᱮ ᱡᱚᱛᱚ ᱦᱚᱲ ᱠᱚ ᱯᱷᱳᱴᱳᱜ ᱠᱟᱱᱟ᱾ ᱱᱚᱰᱮ ᱦᱚᱸ ᱵᱷᱟᱹᱞᱤ ᱯᱷᱳᱴᱳ ᱨᱟᱠᱟᱵ ᱠᱟᱱᱟ᱾ ᱟᱨ ᱚᱱᱛᱮ ᱪᱮᱛᱟᱱ ᱨᱮᱱᱟᱜ ᱥᱤᱱ ᱱᱚᱝᱠᱟ ᱢᱮᱱᱟᱜᱼᱟ, ᱮᱠᱥᱮᱞᱮᱴᱟᱨ ᱠᱚᱨᱮ ᱯᱩᱨᱟᱹ ᱦᱚᱲ ᱠᱚᱠᱚ ᱫᱮᱡ ᱟᱠᱟᱱᱟ᱾ ᱛᱚ ᱛᱚᱵᱮ ᱟᱨ ᱠᱟᱹᱴᱤᱡ ᱫᱟᱬᱟᱱ ᱦᱩᱭᱩᱜᱼᱟ, ᱧᱮᱞᱟᱵᱚᱱ ᱦᱟᱸᱜ ᱪᱮᱫ ᱞᱮᱠᱟ᱾ ᱢᱚᱞ ᱠᱚᱨᱮ ᱫᱟᱬᱟ ᱦᱩᱭᱱᱟ ᱟᱨ ᱟᱹᱞᱤᱧ ᱵᱟᱦᱨᱮ ᱞᱤᱧ ᱚᱰᱚᱠ ᱠᱟᱱᱟ ᱦᱟᱸᱜ, ᱟᱨ ᱠᱚᱫᱚ ᱢᱮᱱᱟᱜ ᱠᱚᱣᱟ ᱱᱟᱜ ᱪᱮᱫ ᱞᱮᱠᱟ᱾ ᱛᱚ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱟᱨ ᱛᱮᱦᱮᱧ ᱚᱠᱟ ᱦᱳᱴᱮᱞ ᱵᱚᱱ ᱪᱟᱞᱟᱜ ᱠᱟᱱᱟ ᱰᱤᱱᱟᱨ ᱵᱟᱠᱷᱨᱟ, ᱧᱮᱞᱟᱵᱚᱱ ᱦᱟᱸᱜ᱾ ᱪᱚᱞᱚ ᱛᱚᱵᱮ ᱰᱤᱱᱟᱨ ᱨᱮᱱᱟᱜ ᱡᱟᱭᱜᱟ ᱞᱮ ᱥᱮᱴᱮᱨ ᱮᱱᱟ᱾ ᱛᱮᱦᱮᱧ ᱫᱚ ᱦᱩᱭᱩᱜ ᱠᱟᱱᱟ ᱠᱨᱳᱢᱟ ᱱᱚᱵᱮᱞᱤᱴᱤ᱾ ᱱᱚᱵᱮᱞᱤᱴᱤ ᱨᱮᱵᱚ ᱡᱚᱢᱟ ᱛᱮᱦᱮᱧ ᱫᱚ ᱰᱤᱱᱟᱨ᱾ ᱱᱚᱜᱼᱚᱭ ᱱᱚᱛᱮ ᱨᱮ ᱢᱮᱱᱟᱜᱼᱟ ᱨᱤᱜᱟᱞ ᱢᱮᱫᱟᱱ, ᱵᱤᱥᱱᱩᱯᱩᱨ ᱪᱚᱠ ᱴᱟᱜ᱾ ᱟᱨ ᱪᱟᱞᱟᱜ ᱟᱵᱚᱱ ᱱᱤᱛᱚᱜ ᱫᱚ ᱡᱚᱢ ᱞᱟᱹᱜᱤᱫ᱾ ᱪᱚᱞᱚ ᱛᱚᱵᱮ, ᱠᱟᱹᱴᱤᱡ ᱨᱟᱥᱛᱟ ᱯᱟᱨᱚᱢᱚᱜ ᱦᱩᱭᱩᱜᱼᱟ᱾ ᱮᱱᱟᱞᱮ ᱱᱚᱰᱮ ᱵᱚᱞᱚᱭᱮᱱᱟᱞᱮ ᱟᱨ ᱩᱱᱤ ᱠᱟᱱ ᱛᱟᱞᱮᱭᱟ ᱟᱹᱞᱤᱧ ᱱᱤᱭᱩ ᱜᱟᱨᱰ᱾ ᱟᱨ ᱦᱟᱱᱛᱮ ᱨᱮ ᱢᱮᱱᱟᱜ ᱠᱚᱣᱟ ᱟᱹᱞᱤᱧ ᱞᱟᱞᱩ᱾ ᱱᱚᱜᱼᱚ ᱚᱱᱟ ᱠᱚ ᱥᱟᱵᱟ ᱟᱵᱚ ᱫᱚ᱾ ᱪᱮᱫ ᱦᱤᱡᱩᱜ ᱠᱟᱱᱟ ᱱᱟᱜ ᱧᱮᱞᱮᱫᱼᱟ ᱵᱚᱱ᱾ ᱯᱷᱤᱞᱦᱟᱞ ᱫᱚ ᱦᱮᱡ ᱟᱠᱟᱱ ᱛᱟᱞᱮᱭᱟ ᱯᱟᱯᱟᱲ, ᱨᱳᱥᱴᱮᱰ ᱯᱟᱯᱟᱲ, ᱚᱱᱟᱞᱮ ᱡᱚᱢᱮᱫᱼᱟ ᱱᱟᱜ᱾ ᱩᱥᱠᱮ ᱵᱟᱫ ᱡᱚᱢᱟᱜ ᱠᱚᱫᱚ ᱦᱤᱡᱩᱜ ᱛᱟᱞᱮᱭᱟ ᱱᱟᱜ᱾ ᱡᱤᱞ, ᱱᱚᱣᱟ ᱫᱚ ᱠᱟᱱᱟ ᱡᱤᱞ, ᱯᱳᱞᱴᱨᱤ ᱡᱤᱞ ᱥᱮ ᱫᱮᱥᱤ ᱡᱤᱞ ᱠᱟᱱᱟ᱾ ᱟᱨ ᱱᱚᱣᱟ ᱫᱚ ᱠᱟᱱᱟ ᱨᱩᱴᱤ᱾ ᱡᱚᱛᱚ ᱦᱚᱲ ᱴᱷᱮᱱ ᱦᱩᱭᱱᱟ, ᱵᱟᱹᱠᱤ ᱢᱮᱱᱟᱜᱼᱟ᱾ ᱟᱨ ᱡᱚᱢ ᱠᱮᱜᱼᱟ ᱞᱮ, ᱟᱨ ᱡᱚᱢ ᱠᱟᱛᱮ ᱱᱚᱰᱮ ᱜᱮ ᱫᱟᱜ ᱠᱚ ᱟᱹᱜᱩᱭᱟ, ᱱᱚᱜᱼᱚ ᱱᱚᱝᱠᱟ ᱱᱤᱢᱵᱩ ᱫᱟᱜ, ᱱᱤᱢᱵᱩ ᱠᱮᱪᱟᱜ ᱠᱟᱛᱮ ᱠᱚ ᱟᱹᱜᱩᱭᱟ ᱱᱚᱜᱼᱚ ᱱᱚᱝᱠᱟ, ᱟᱨ ᱞᱚᱞᱚ ᱫᱟᱜ᱾ ᱟᱹᱨᱩᱵᱚᱜ ᱯᱮ, ᱚᱱᱟ ᱥᱤᱬᱤᱡ ᱠᱚ ᱠᱟᱹᱴᱤᱡ ᱡᱤᱞ ᱠᱚ ᱡᱚᱢ ᱠᱮᱜᱼᱟ ᱥᱮ, ᱮᱱᱠᱷᱟᱱ ᱚᱱᱟ ᱥᱤᱬᱤᱡ ᱠᱚ ᱪᱟᱵᱟᱜᱼᱟ᱾ ᱪᱚᱞᱚ ᱛᱚᱵᱮ, ᱟᱹᱨᱩᱵᱚᱜ ᱦᱩᱭᱩᱜᱼᱟ᱾ ᱡᱚᱢ ᱦᱩᱭᱮᱱ ᱛᱟᱞᱮᱭᱟ, ᱱᱤᱛᱚᱜ ᱫᱚᱞᱮ ᱪᱟᱞᱟᱜᱼᱟ ᱟᱨᱚ ᱡᱤᱞ᱾ ᱡᱤᱞ ᱨᱮ ᱠᱟᱹᱴᱤᱡ ᱟᱞᱮ ᱨᱤᱱᱤᱡ ᱵᱚᱥ ᱢᱮᱱᱟᱭᱟ ᱚᱸᱰᱮ, ᱟᱨ ᱩᱱᱤ ᱨᱤᱥᱤᱵᱷ ᱮᱭᱟᱞᱮ ᱟᱨ ᱪᱟᱞᱟᱜ ᱟᱞᱮ᱾